ᱠᱚ, ᱟᱜᱟᱨ ᱟᱯᱮ ᱠᱟᱹᱦᱤ ᱟᱯᱮ ᱨᱮᱱ ᱡᱟᱶᱟᱭ ᱠᱚ ᱭᱟ ᱯᱷᱤᱨ ᱠᱚᱲᱟ ᱠᱚ ᱦᱟᱸᱜ ᱯᱮ ᱡᱚᱛᱚ ᱠᱷᱚᱡ ᱨᱤᱠᱩᱭᱮᱥᱴ ᱛᱟᱦᱮᱱ ᱠᱟᱱᱟ ᱠᱤ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ, ᱛᱚᱵᱮ ᱯᱟᱛᱟ ᱪᱟᱞᱟᱜ ᱯᱮ ᱟᱹᱠᱷᱤᱨ ᱱᱤᱭᱟᱹ ᱵᱷᱤᱰᱤᱭᱳ ᱠᱮ ᱟᱱᱫᱟᱨ ᱪᱮᱫ ᱚᱱᱠᱟᱱᱟᱜ ᱠᱷᱟᱥ ᱢᱮᱱᱟᱜᱼᱟ ᱟᱨ ᱪᱮᱫ ᱢᱮᱱᱟᱜᱼᱟ, ᱪᱮᱫ ᱵᱟᱹᱱᱩᱜᱼᱟ, ᱡᱟᱦᱟᱸ ᱫᱚ ᱟᱯᱮ ᱱᱤᱭᱟᱹ ᱵᱷᱤᱰᱤᱭᱳ ᱯᱮ ᱧᱮᱞ ᱞᱮᱠᱷᱟᱱ ᱯᱩᱨᱟᱹ ᱢᱳᱴᱤᱵᱷᱮᱥᱚᱱ ᱟᱨ ᱡᱤᱵᱚᱱ ᱵᱷᱳᱨ ᱨᱮ ᱟᱵᱚ ᱪᱮᱫ ᱞᱮᱠᱟ ᱨᱤᱭᱮᱞᱤᱴᱤ ᱜᱷᱚᱴᱚᱱᱟ ᱦᱩᱭᱩᱜ ᱠᱟᱱᱟ, ᱚᱱᱟ ᱜᱷᱚᱴᱚᱱᱟ ᱨᱤᱞᱮᱴᱮᱰ ᱛᱮᱜᱮ ᱱᱤᱭᱟᱹ ᱵᱷᱤᱰᱤᱭᱳ ᱟᱨ ᱮᱞᱵᱟᱢ ᱥᱮᱨᱮᱧ ᱵᱮᱱᱟᱣ ᱠᱟᱱᱟ, ᱡᱟᱦᱟᱸ ᱫᱚᱠᱚ ᱢᱮᱛᱟᱜᱼᱟ ᱦᱤᱨᱚᱢ ᱪᱮᱛᱟᱱ ᱥᱚᱨᱦᱟᱭ ᱥᱮᱨᱮᱧ ᱠᱟᱱᱟ᱾ ᱳᱠᱮ, ᱛᱚ ᱵᱷᱤᱰᱤᱭᱳ ᱵᱚᱱ ᱧᱮᱞ ᱞᱮᱠᱷᱟᱡ ᱜᱮ ᱟᱵᱚ ᱯᱟᱛᱟ ᱪᱟᱞᱟᱣ ᱠᱟᱱᱟ᱾ ᱳᱠᱮ᱾ ᱛᱚᱵᱮ ᱟᱯᱮ ᱡᱚᱛᱚ ᱦᱚᱲ ᱠᱚ ᱨᱤᱠᱩᱭᱮᱥᱴ ᱢᱮᱱᱟᱜᱼᱟ, ᱯᱞᱤᱡ ᱠᱟᱵᱷᱤ ᱡᱤᱵᱚᱱ ᱨᱮ, ᱡᱤᱱᱫᱜᱤ ᱨᱮ ᱟᱯᱮ ᱨᱮᱱ ᱵᱟᱹᱦᱩ ᱠᱩᱲᱤ ᱛᱤ ᱨᱮᱦᱚᱸ ᱟᱞᱚᱯᱮ ᱦᱤᱨᱚᱢ ᱪᱮᱛᱟᱱ ᱠᱚᱣᱟ ᱭᱟ ᱯᱷᱤᱨ ᱛᱤ ᱨᱮᱦᱚᱸ ᱟᱞᱚᱯᱮ ᱦᱤᱨᱚᱢ ᱠᱚᱣᱟ ᱟᱯᱮ ᱨᱮᱱ ᱵᱟᱹᱦᱩ ᱠᱩᱲᱤ ᱠᱚᱫᱚ᱾ ᱪᱮᱫᱟᱜ ᱥᱮ ᱜᱟᱛᱮ ᱠᱚ, ᱟᱵᱚᱣᱟᱜ ᱨᱤᱥᱛᱟ ᱢᱚᱡᱽ ᱛᱮ ᱵᱟᱱᱟᱣ ᱠᱟᱱᱟ, ᱥᱩᱞᱩᱠ ᱥᱟᱹᱜᱟᱹᱭ ᱛᱮ ᱟᱛᱳ ᱥᱚᱢᱟᱡᱽ ᱛᱟᱞᱟᱨᱮ ᱫᱷᱚᱱ ᱫᱚᱞᱚᱛ ᱮᱱᱰ ᱫᱷᱩᱢ ᱫᱷᱟᱲᱟᱠᱟ ᱨᱟᱹᱥᱠᱟᱹ ᱟᱛᱮ ᱟᱭᱢᱟ ᱟᱛᱳ ᱨᱮᱱ ᱟᱰᱮ ᱯᱟᱥᱮ ᱨᱮᱱ ᱦᱚᱲ ᱥᱟᱢᱟᱝ ᱛᱟᱞᱟᱨᱮ ᱦᱚᱨᱟᱥᱤ ᱨᱮ ᱫᱟᱹᱣᱲᱟᱹ ᱪᱮᱛᱟᱱ ᱨᱮᱵᱚᱱ ᱥᱤᱸᱫᱩᱨ ᱠᱟᱣᱫᱮᱭᱟ, ᱛᱟᱞᱟ ᱦᱚᱨᱟᱥᱤ ᱨᱮ ᱰᱤᱜᱤᱨ ᱰᱤᱜᱤᱨ ᱥᱤᱸᱫᱩᱨ ᱛᱮ᱾ ᱛᱚ ᱚᱱᱟᱛᱮ ᱡᱚᱛᱚ ᱠᱚᱲᱟ ᱠᱚ ᱨᱤᱠᱩᱭᱮᱥᱴ ᱢᱮᱱᱟᱜᱼᱟ, ᱠᱟᱹᱦᱤ ᱟᱯᱮ ᱨᱮᱱ ᱜᱤᱫᱽᱨᱟᱹ ᱯᱤᱫᱽᱨᱟᱹ ᱦᱩᱭᱩᱜᱼᱟ, ᱵᱟᱠᱚ ᱦᱩᱭᱩᱜ ᱠᱟᱱ ᱨᱮᱦᱚᱸ ᱭᱟ ᱯᱷᱤᱨ ᱠᱚ ᱦᱩᱭᱩᱜ ᱠᱟᱱ ᱨᱮᱦᱚᱸ, ᱟᱞᱚᱯᱮ ᱦᱤᱨᱚᱢ ᱠᱚᱣᱟ᱾ ᱪᱮᱫᱟᱜ ᱥᱮ ᱡᱟᱦᱟᱸᱭ ᱠᱚᱢᱟ ᱱᱮᱛᱟᱨ ᱢᱟ ᱟᱹᱰᱤ ᱡᱟᱹᱥᱛᱤ ᱟᱠᱚᱨᱮᱱ ᱵᱟᱹᱦᱩ ᱠᱩᱲᱤ ᱠᱚ ᱵᱩᱰᱷᱤ ᱧᱚᱜ ᱞᱮᱱᱠᱷᱟᱡ ᱢᱟ ᱩᱱᱠᱩ ᱢᱟᱠᱚ ᱮᱴᱟᱜ ᱰᱟᱺᱜᱩᱣᱟᱹ ᱠᱩᱲᱤ ᱠᱚ ᱵᱟᱯᱞᱟᱭᱮᱫ ᱠᱚᱣᱟ, ᱯᱷᱤᱨ ᱠᱚ ᱟᱹᱜᱩᱭᱮᱫ ᱠᱚᱣᱟ ᱠᱚ, ᱟᱺᱜᱤᱨ ᱟᱹᱜᱩᱭᱮᱫ ᱠᱚᱣᱟ ᱠᱚ᱾ ᱛᱚ ᱯᱞᱤᱡ ᱚᱱᱠᱟ ᱫᱚ ᱟᱹᱰᱤ ᱜᱟᱞᱟᱛ ᱠᱟᱹᱢᱤ ᱠᱟᱱᱟ᱾ ᱟᱨ ᱡᱚᱛᱚ ᱠᱚᱲᱟ ᱠᱚ ᱱᱤᱭᱟᱹ ᱜᱮ ᱨᱤᱠᱩᱭᱮᱥᱴ ᱛᱟᱦᱮᱱ ᱠᱟᱱᱟ, ᱟᱜᱟᱨ ᱟᱯᱮ ᱠᱚᱨᱮᱱ ᱜᱤᱫᱽᱨᱟᱹ ᱵᱟᱠᱚ ᱦᱩᱭᱩᱜ ᱠᱟᱱ ᱠᱷᱟᱡ ᱛᱚ ᱯᱞᱤᱡ ᱵᱟᱱᱟ ᱦᱚᱲ ᱠᱷᱚᱡ ᱥᱟᱞᱦᱟ ᱜᱚᱴᱟ ᱠᱟᱛᱮ ᱰᱚᱠᱴᱚᱨ ᱴᱷᱮᱡ ᱪᱮᱠᱟᱯ ᱦᱚᱪᱚᱜ ᱵᱮᱱ, ᱭᱟ ᱯᱷᱤᱨ ᱦᱟᱱᱛᱮ ᱱᱟᱛᱮ ᱵᱚᱸᱜᱟ ᱵᱩᱨᱩ ᱴᱷᱮᱡ ᱫᱤᱞ ᱫᱟᱲᱮ ᱠᱟᱛᱮ ᱠᱷᱚᱡᱚᱜ ᱵᱮᱱ ᱜᱤᱫᱽᱨᱟᱹ ᱠᱚᱨᱮᱱᱟᱜ, ᱢᱚᱛᱞᱚᱵ ᱟᱭᱢᱟ ᱨᱚᱠᱚᱢ ᱠᱷᱚᱡᱽ ᱵᱮᱱ᱾ ᱟᱜᱟᱨ ᱩᱱ ᱨᱮᱦᱚᱸ ᱵᱟᱝ ᱦᱩᱭᱩᱜ ᱠᱷᱟᱡ ᱛᱚ ᱞᱟᱥᱴ ᱵᱟᱱᱟ ᱦᱚᱲ ᱢᱮᱱᱞᱤ ᱜᱩᱴᱤ ᱠᱟᱛᱮ ᱟᱵᱮᱱ ᱡᱟᱦᱟᱸᱭ ᱢᱤᱫᱴᱮᱡ ᱠᱩᱲᱤ ᱭᱟ ᱯᱷᱤᱨ ᱰᱟᱺᱜᱩᱣᱟᱹ ᱵᱟᱹᱦᱩ, ᱰᱟᱺᱜᱩᱣᱟᱹ ᱠᱩᱲᱤ ᱢᱮᱥᱮ ᱵᱟᱝᱜᱮ, ᱪᱷᱟᱹᱲᱩ ᱠᱩᱲᱤ ᱠᱚ ᱛᱟᱦᱮᱱ ᱠᱟᱱᱟ, ᱚᱱᱠᱟᱱ ᱠᱚ ᱟᱹᱜᱩ ᱫᱟᱲᱮ ᱠᱚ ᱠᱟᱱᱟ ᱵᱮᱱ ᱟᱵᱮᱱᱟᱜ ᱵᱷᱚᱵᱤᱥᱥᱚ ᱨᱮ ᱜᱤᱫᱽᱨᱟᱹ ᱡᱟᱹᱨᱩᱲ ᱵᱮᱱ ᱠᱟᱱ ᱠᱷᱟᱡ, ᱟᱨ ᱵᱟᱝᱠᱷᱟᱡ ᱠᱤᱨᱤᱧ ᱛᱮᱦᱚᱸ ᱟᱹᱰᱤ ᱡᱟᱹᱥᱛᱤ ᱠᱚ ᱧᱟᱢ ᱫᱟᱲᱮᱭᱟᱜ ᱠᱟᱱᱟ, ᱥᱮ ᱵᱟᱝ? ᱛᱚ ᱡᱚᱛᱚ ᱦᱚᱲ ᱠᱚ ᱨᱤᱠᱩᱭᱮᱥᱴ ᱠᱟᱱᱟ, ᱯᱞᱤᱡ ᱱᱤᱭᱟᱹ ᱵᱷᱤᱰᱤᱭᱳ ᱠᱚ ᱟᱱᱥᱟᱨ ᱛᱮ ᱱᱤᱝᱠᱟᱹ ᱫᱚ ᱟᱞᱚᱯᱮ ᱠᱟᱹᱢᱤᱭᱟ, ᱱᱤᱭᱟᱹ ᱵᱷᱤᱰᱤᱭᱳ ᱧᱮᱞ ᱠᱟᱛᱮ ᱥᱩᱫᱷᱟᱹᱨᱚᱜ ᱛᱟᱵᱚᱱ ᱯᱮ, ᱳᱠᱮ?